বার করো না, আমরাও তো এটা চাচ্ছি, আমি বার করতে তো বলতেছি। পুলিশকে তিন মারতে ভুলে গেছো দিনগুলো? পুলিশকে কে বলেছে? কোথায় মারলাম? ভুলে গেছো? কোথায় মারলাম? পুলিশকে ঢুকতে দিত না, ভুলে গেছো দিনগুলো? শপথ আছে আপনাদের কাছে? শপথ নাই, তোমাকে কি শপথ আছে? আমি তোমাকে গুলি করেছি? করেছি তো, কি করেছে? আপনারা তো ছিলেন এখানে। ᱵᱟᱝ, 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 ᱪᱤᱠᱟᱹᱛᱮᱢ ᱨᱚᱲᱟ? হ্যাঁ, কি বলবো না? আপনি পুলিশ আমাদের ভিডিও, ভিডিও বন্ধ কর, আবার ডিলিট করে দেবো কিন্তু, আবার বলে দিলাম। বন্ধ কর, নোংরা করবে না কিন্তু। ভিডিও চালু থাকবে। ঝামেলা লাগাচ্ছ এখানে এসে। ᱢᱟᱨᱥᱟᱞ ᱛᱟᱨᱟᱥ ᱭᱩᱴᱩᱵᱽ ᱪᱮᱱᱮᱞ ᱯᱟᱦᱴᱟ ᱥᱮᱫ ᱠᱷᱚᱱ ᱟᱨ ᱤᱧ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ ᱟᱨ ᱡᱚᱦᱟᱨ᱾ ᱟᱨᱦᱚᱸ ᱦᱤᱡᱩᱜ ᱠᱟᱱᱟ ᱟᱨ ᱢᱤᱫ ᱱᱟᱣᱟᱱ ᱟᱯᱰᱮᱴ, ᱚᱱᱟ ᱫᱚ ᱟᱢᱵᱟᱲᱤ ᱞᱳᱫᱷᱟᱵᱟᱲᱤ ᱠᱷᱚᱱ᱾ ᱟᱵᱚ ᱥᱟᱱᱟᱢ ᱠᱚᱜᱮ ᱵᱚᱱ ᱵᱟᱲᱟᱭᱟ, ᱩᱛᱛᱚᱨ ᱫᱤᱱᱟᱡᱽᱯᱩᱨ ᱨᱮᱱᱟᱜ ᱡᱟᱦᱟᱸ ᱪᱳᱯᱲᱟ ᱛᱷᱟᱱᱟ ᱚᱱᱛᱚᱨᱜᱚᱛᱚ ᱟᱢᱵᱟᱲᱤ ᱞᱳᱫᱷᱟᱵᱟᱲᱤ ᱨᱮ ᱡᱟᱦᱟᱸ 21 ᱛᱟᱹᱨᱤᱠᱷ ᱜᱷᱚᱴᱚᱱᱟ ᱜᱷᱚᱴᱟᱣ ᱞᱮᱱᱟ, ᱟᱨ ᱚᱸᱰᱮ ᱠᱷᱚᱱ ᱜᱮ ᱟᱨᱦᱚᱸ ᱱᱟᱣᱟᱱ ᱢᱤᱫ ᱟᱯᱰᱮᱴ ᱨᱟᱠᱟᱵ ᱦᱤᱡᱩᱜ ᱠᱟᱱᱟ᱾ ᱚᱱᱟ ᱫᱚ ᱪᱮᱫ? ᱵᱟᱲᱟᱭᱚᱜ ᱠᱟᱱᱟ ᱵᱟᱝᱢᱟ ᱚᱸᱰᱮ ᱯᱩᱞᱤᱥ ᱯᱨᱚᱥᱟᱥᱚᱱ ᱥᱮᱱ ᱠᱟᱛᱮ ᱚᱸᱰᱮᱱ ᱠᱚ ᱟᱹᱫᱤᱢ ᱟᱹᱫᱤᱵᱟᱹᱥᱤ ᱥᱟᱱᱛᱟᱲ ᱠᱚ ᱪᱮᱛᱟᱱ ᱨᱮ ᱪᱟᱞᱟᱣᱮᱫ ᱠᱚ ᱱᱟᱦᱟᱪᱟᱨ ᱟᱨ ᱥᱚᱱᱛᱨᱟᱥ᱾ ᱟᱨ ᱚᱱᱟ ᱤᱭᱟᱹ ᱠᱟᱛᱮ ᱜᱮ ᱟᱵᱚ ᱛᱮᱦᱮᱧ ᱢᱤᱫ ᱵᱟᱨ ᱠᱟᱛᱷᱟ ᱵᱚ ᱨᱚᱲᱟ᱾ ᱡᱚᱠᱷᱚᱱ ᱪᱟᱞᱟᱣᱮᱱ 21 ᱛᱟᱹᱨᱤᱠᱷ ᱨᱮ ᱱᱚᱣᱟ ᱜᱷᱚᱴᱚᱱᱟ ᱜᱷᱚᱴᱟᱣ ᱞᱮᱱᱟ, ᱢᱟᱱᱮ ᱚᱸᱰᱮ ᱜᱩᱞᱤ ᱜᱟᱞᱟ ᱠᱚ ᱪᱟᱞᱟᱣ ᱞᱮᱜᱼᱟ, ᱡᱟᱦᱟᱸ ᱨᱮᱫᱚ ᱟᱵᱚᱨᱮᱱ ᱟᱹᱫᱤᱢ ᱟᱹᱫᱤᱵᱟᱹᱥᱤ ᱥᱟᱱᱛᱟᱲ 25 ᱡᱚᱱ ᱠᱚ ᱜᱷᱟᱹᱞ ᱦᱚᱪᱚ ᱞᱮᱱᱟ, ᱩᱱ ᱡᱚᱦᱚᱜ ᱚᱱᱟ ᱢᱩᱦᱩᱨᱛᱚ ᱨᱮ ᱡᱟᱦᱟᱸ ᱟᱯᱰᱮᱴ ᱠᱚ ᱧᱟᱢ ᱞᱮᱱᱟ, ᱚᱱᱟ ᱤᱭᱟᱹ ᱠᱟᱛᱮ ᱟᱵᱚ ᱢᱤᱫᱴᱟᱝ ᱨᱤᱯᱳᱨᱴᱤᱝ ᱵᱚᱱ ᱠᱚᱨᱟᱣ ᱞᱮᱫ ᱛᱟᱦᱮᱸᱫ ᱱᱚᱣᱟ ᱢᱟᱨᱥᱟᱞ ᱛᱟᱨᱟᱥ ᱱᱤᱭᱩᱡᱽ ᱪᱮᱱᱮᱞ ᱨᱮᱜᱮ᱾ ᱟᱨ ᱱᱚᱣᱟ ᱪᱮᱱᱮᱞ ᱠᱷᱚᱱ ᱜᱮ ᱟᱵᱚ ᱩᱱ ᱥᱚᱢᱚᱭ ᱡᱟᱦᱟᱸ ᱡᱟᱦᱟᱸ ᱠᱩᱠᱞᱤ ᱵᱚᱱ ᱨᱟᱠᱟᱵ ᱞᱮᱜᱼᱟ, ᱚᱱᱟ ᱠᱚᱫᱚ ᱦᱩᱭᱩᱜ ᱠᱟᱱᱟ, ᱢᱤᱫ ᱱᱚᱢᱵᱚᱨ ᱠᱟᱛᱷᱟ ᱫᱚ ᱦᱩᱭᱩᱜ ᱠᱟᱱᱟ, ᱚᱸᱰᱮ ᱚᱱᱟ ᱠᱷᱚᱱ ᱵᱟᱰᱟᱭᱚᱜ ᱠᱟᱱ ᱛᱟᱦᱮᱸᱫ ᱡᱮ ᱚᱸᱰᱮ ᱯᱩᱞᱤᱥ ᱯᱨᱚᱥᱟᱥᱚᱱ ᱠᱚ ᱛᱟᱦᱮᱸ ᱠᱟᱱᱟ, ᱮᱱᱛᱮ ᱨᱮᱦᱚᱸ ᱱᱚᱝᱠᱟᱱᱟᱜ ᱜᱷᱚᱴᱚᱱᱟ ᱜᱷᱚᱴᱟᱣ ᱮᱱᱟ ᱪᱮᱫᱟᱜ? ᱱᱚᱣᱟ ᱢᱤᱫᱴᱟᱝ ᱟᱵᱚ ᱴᱷᱮᱱ ᱢᱟᱨᱟᱝ ᱠᱩᱠᱞᱤ ᱛᱟᱦᱮᱸ ᱠᱟᱱᱟ᱾ ᱱᱚᱣᱟ ᱨᱮ ᱠᱤ ᱡᱟᱦᱟᱸ ᱞᱮᱠᱟ ᱵᱟᱝ ᱡᱟᱦᱟᱸ ᱞᱮᱠᱟ ᱯᱩᱞᱤᱥ ᱯᱨᱚᱥᱟᱥᱚᱱ ᱥᱟᱞᱟᱜ ᱡᱟᱦᱟᱸᱭ ᱡᱚᱢᱤ ᱢᱟᱯᱷᱤᱭᱟ ᱵᱚᱱ ᱞᱟᱹᱭᱮᱫ ᱠᱚᱣᱟ, ᱱᱩᱠᱩᱣᱟᱜ ᱡᱳᱜᱽ ᱥᱩᱛᱨᱚ ᱢᱮᱱᱟᱜᱼᱟ, ᱱᱩᱠᱩᱣᱟᱜ ᱡᱳᱜᱟᱡᱳᱜᱽ ᱢᱮᱱᱟᱜᱼᱟ? ᱱᱚᱝᱠᱟᱱ ᱵᱟᱹᱲᱤᱡ ᱜᱷᱚᱴᱚᱱ ᱨᱮ ᱯᱩᱞᱤᱥ ᱪᱮᱫᱟᱜ ᱥᱟᱭ ᱢᱟᱱᱟᱣ ᱠᱮᱜᱼᱟᱭ? ᱠᱟᱨᱚᱱ ᱱᱚᱣᱟ ᱫᱚ ᱤᱱᱞᱤᱜᱮᱞ ᱠᱟᱱᱟ, ᱢᱤᱫ ᱦᱚᱲ ᱪᱮᱛᱟᱱ ᱨᱮ ᱜᱩᱞᱤ ᱜᱟᱞᱟ ᱜᱚᱡ, ᱱᱚᱣᱟ ᱫᱚ ᱡᱟᱦᱟᱸ ᱛᱤᱱᱟᱹᱜ ᱫᱳᱥᱤ ᱨᱮᱦᱚᱸ ᱩᱱᱤ ᱚᱦᱚᱢ ᱜᱩᱞᱤ ᱜᱟᱞᱟ ᱠᱮᱭᱟ, ᱚᱦᱚᱢ ᱜᱚᱡ ᱠᱮᱭᱟ᱾ ᱱᱚᱣᱟ ᱫᱚ ᱟᱭᱤᱱᱟᱱᱩᱜ ᱦᱤᱥᱟᱹᱵ ᱛᱮᱫᱚ ᱱᱚᱣᱟ ᱫᱚ ᱵᱟᱹᱲᱤᱡ ᱡᱤᱱᱤᱥ ᱠᱟᱱᱟ᱾ ᱚᱱᱠᱟ ᱞᱮᱠᱟᱛᱮ ᱩᱱᱠᱩ ᱚᱸᱰᱮ ᱜᱩᱞᱤ ᱜᱟᱞᱟ ᱪᱟᱞᱟᱣᱱᱟ, ᱚᱛᱷᱚᱪᱚ ᱵᱟᱨ ᱵᱟᱨ ᱜᱚᱴᱟᱝ ᱠᱮᱢᱯ ᱛᱟᱦᱮᱸ ᱠᱟᱱᱟ, ᱚᱸᱰᱮ ᱪᱮᱫᱟᱜ ᱯᱩᱞᱤᱥ ᱯᱨᱚᱥᱟᱥᱚᱱ ᱱᱤᱥᱠᱨᱤᱭᱚ ᱠᱚ ᱛᱟᱦᱮᱸᱭᱮᱱᱟ? ᱫᱚᱥᱨᱟ ᱠᱩᱠᱞᱤ ᱛᱟᱦᱮᱸ ᱠᱟᱱᱟ ᱡᱮ ᱛᱟᱦᱚᱞᱮ ᱚᱸᱰᱮ ᱠᱤ ᱥᱟᱹᱨᱤᱜᱮ ᱯᱩᱞᱤᱥ ᱯᱨᱚᱥᱟᱥᱚᱱ ᱥᱟᱞᱟᱜ ᱡᱟᱦᱟᱸᱭ ᱜᱩᱞᱤ ᱜᱟᱞᱟ ᱠᱚᱣᱟ ᱱᱩᱠᱩᱣᱟᱜ ᱢᱤᱫᱴᱟᱝ ᱵᱷᱟᱜᱮ ᱡᱳᱜᱽ ᱥᱩᱛᱨᱚ ᱢᱮᱱᱟᱜᱼᱟ, ᱵᱟᱝᱠᱷᱟᱱ ᱱᱚᱝᱠᱟᱱᱟᱜ ᱜᱩᱞᱤ ᱜᱷᱚᱴᱚᱱᱟ ᱨᱮ ᱪᱮᱫ ᱦᱚᱸ ᱯᱚᱫᱚᱠᱷᱮᱯ ᱵᱟᱠᱚ ᱦᱟᱛᱟᱣ ᱞᱮᱜᱼᱟ᱾ ᱱᱚᱣᱟ ᱠᱤᱱᱛᱩ ᱟᱵᱚ ᱛᱟᱭᱚᱢ ᱫᱟᱨᱟᱢ ᱵᱚᱱ ᱞᱟᱹᱭ ᱨᱟᱠᱟᱵ ᱞᱮᱜᱼᱟ ᱡᱮ ᱱᱩᱠᱩ ᱜᱩᱞᱤ ᱜᱟᱞᱟ ᱡᱟᱦᱟᱸᱭ ᱜᱷᱚᱴᱚᱱᱟ ᱨᱮᱠᱚ ᱡᱚᱲᱤᱛᱚ ᱜᱮᱭᱟ, ᱡᱟᱦᱟᱸᱭ ᱚᱸᱰᱮ ᱜᱩᱞᱤ ᱠᱚ ᱪᱟᱞᱟᱣ ᱠᱮᱜᱼᱟ, ᱱᱩᱠᱩ ᱛᱤᱱ ᱦᱚᱲ ᱚᱸᱰᱮ ᱪᱳᱯᱲᱟ ᱛᱷᱟᱱᱟ ᱨᱮᱱ ᱡᱟᱦᱟᱸᱭ ᱯᱩᱞᱤᱥ ᱯᱚᱫᱟᱫᱷᱤᱠᱟᱨ ᱠᱚ ᱢᱮᱱᱟᱜ ᱠᱚᱣᱟ, ᱱᱩᱠᱩ ᱜᱮ ᱵᱟᱝ ᱪᱮᱫ ᱥᱴᱮᱯ ᱠᱚ ᱦᱟᱛᱟᱣ ᱠᱟᱜᱼᱟ, ᱛᱤᱱ ᱦᱚᱲ ᱠᱚ ᱮᱨᱮᱥᱴ ᱟᱠᱟᱫ ᱠᱚᱣᱟ, ᱟᱨ ᱱᱩᱠᱩ ᱞᱟᱹᱜᱤᱫ ᱛᱮ ᱪᱮᱫ ᱟᱭᱤᱱᱟᱱᱩᱜ ᱵᱮᱵᱚᱥᱛᱷᱟ ᱠᱚ ᱦᱟᱛᱟᱣ ᱠᱟᱫᱟ᱾ ᱟᱨᱦᱚᱸ ᱢᱤᱫᱴᱟᱝ ᱠᱩᱠᱞᱤ ᱵᱚᱱ ᱨᱟᱠᱟᱵ ᱛᱚᱨᱟ ᱞᱟᱜᱼᱟ ᱡᱮ ᱪᱳᱯᱲᱟ ᱛᱷᱟᱱᱟ ᱚᱱᱛᱚᱨᱜᱚᱛᱚ ᱡᱟᱦᱟᱸ ᱜᱷᱚᱴᱚᱱᱟ ᱜᱷᱚᱴᱟᱜ ᱠᱟᱱᱟ, ᱱᱚᱣᱟ ᱨᱮ ᱠᱤᱱᱛᱩ ᱯᱩᱞᱤᱥ ᱯᱨᱚᱥᱟᱥᱚᱱ, ᱚᱸᱰᱮᱱ ᱠᱚ ᱡᱚᱱᱚᱯᱨᱚᱛᱤᱱᱤᱫᱷᱤ ᱟᱨ ᱵᱟᱝ ᱥᱚᱨᱠᱟᱨ, ᱡᱟᱦᱟᱸᱭ ᱳᱭᱮᱥᱴ ᱵᱮᱝᱜᱚᱞ ᱨᱤᱱᱤᱡ ᱥᱚᱨᱠᱟᱨ ᱢᱮᱱᱟᱭᱟ, ᱢᱩᱠᱠᱷᱚᱢᱚᱱᱛᱨᱤ ᱦᱟᱹᱵᱤᱡ ᱱᱚᱣᱟ ᱠᱤᱱᱛᱩ ᱨᱤᱯᱳᱨᱴ ᱪᱟᱞᱟᱣ ᱫᱚᱨᱠᱟᱨ ᱢᱮᱱᱟᱜᱼᱟ᱾ ᱟᱨ ᱚᱸᱰᱮᱱ ᱠᱚ ᱦᱚᱲ ᱡᱟᱦᱟᱸᱛᱮ ᱱᱟᱭᱛᱮ ᱱᱟᱯᱟᱭ ᱛᱮ ᱢᱤᱫᱴᱟᱝ ᱥᱩᱥᱴᱷᱩ ᱢᱤᱢᱟᱝᱥᱟ ᱦᱩᱭᱩᱜᱼᱟ ᱟᱨ ᱚᱸᱰᱮ ᱱᱟᱭᱛᱮ ᱱᱟᱯᱟᱭ ᱛᱮᱠᱚ ᱛᱟᱦᱮᱸ ᱫᱟᱲᱮᱭᱟᱜᱼᱟ, ᱱᱚᱣᱟ ᱞᱟᱹᱜᱤᱫ ᱠᱤᱱᱛᱩ ᱵᱚᱱᱫᱳᱵᱚᱥᱛᱚ ᱠᱚᱨᱟᱣ ᱦᱩᱭ ᱟᱭᱟ᱾ ᱢᱮᱱᱠᱷᱟᱱ ᱱᱤᱛ ᱦᱚᱸ ᱠᱤᱱᱛᱩ ᱚᱱᱛᱮ ᱵᱟᱝ ᱧᱮᱞᱚᱜ ᱠᱟᱱᱟ᱾ ᱡᱟᱦᱟᱸ 21 ᱛᱟᱹᱨᱤᱠᱷ ᱨᱮᱱᱟᱜ ᱜᱷᱚᱴᱚᱱᱟ ᱜᱷᱚᱴᱟᱣ ᱠᱟᱱᱟ, ᱚᱱᱟ ᱠᱤᱱᱛᱩ ᱟᱨᱦᱚᱸ ᱜᱷᱚᱴᱟᱣ ᱫᱟᱲᱮᱭᱟᱜᱼᱟ, ᱱᱚᱣᱟ ᱟᱵᱚ ᱵᱚᱱ ᱟᱥᱚᱝᱠᱟ ᱫᱟᱲᱮᱭᱟᱜᱼᱟ᱾ ᱪᱮᱫᱟᱜ ᱡᱮ ᱱᱤᱛ ᱦᱚᱸ ᱡᱟᱦᱟᱸ ᱞᱮᱠᱟ ᱯᱩᱞᱤᱥᱤ ᱚᱸᱰᱮ ᱥᱚᱱᱛᱨᱟᱥ ᱠᱚ ᱪᱟᱞᱟᱣᱮᱫᱼᱟ, ᱯᱩᱞᱤᱥᱤ ᱡᱟᱦᱟᱸ ᱞᱮᱠᱟ ᱚᱸᱰᱮ ᱠᱚ ᱦᱩᱢᱠᱤ ᱫᱷᱩᱢᱠᱤ, ᱡᱚᱠᱷᱚᱱ ᱛᱚᱠᱷᱚᱱ ᱚᱸᱰᱮᱱᱟᱜ ᱯᱚᱨᱤᱥᱛᱷᱤᱛᱤ ᱩᱛᱛᱚᱯᱛᱚ ᱜᱮᱭᱟ᱾ ᱚᱱᱟ ᱞᱮᱠᱟᱛᱮ ᱡᱚᱠᱷᱚᱱ ᱛᱚᱠᱷᱚᱱ ᱠᱤᱱᱛᱩ ᱚᱸᱰᱮ ᱟᱨᱦᱚᱸ ᱥᱮᱸᱜᱮᱞ ᱴᱩᱴᱤ ᱱᱚᱝᱠᱟᱱᱟᱜ ᱪᱟᱞᱟᱣ ᱫᱟᱲᱮᱭᱟᱜᱼᱟ᱾ ᱟᱨ ᱟᱵᱚ ᱴᱷᱮᱱ ᱤᱱᱯᱷᱚᱨᱢᱮᱥᱚᱱ ᱢᱮᱱᱟᱜᱼᱟ, ᱵᱟᱝᱢᱟ ᱞᱟᱦᱟ ᱛᱮᱦᱚᱸ ᱮᱯᱨᱤᱞ ᱪᱟᱸᱫᱚ, 12 ᱮᱯᱨᱤᱞ ᱦᱚᱸ ᱢᱤᱫ ᱜᱩᱞᱤ ᱠᱚ ᱪᱟᱞᱟᱣ ᱞᱮᱜᱼᱟ, ᱯᱩᱞᱤᱥᱟᱜ ᱜᱩᱞᱤ ᱛᱮ ᱢᱤᱫᱴᱟᱝ ᱟᱵᱚᱭᱤᱡ ᱜᱮ ᱛᱤᱨᱞᱟᱹ ᱦᱚᱯᱚᱱᱮ ᱜᱷᱟᱹᱞ ᱦᱚᱪᱚ ᱞᱮᱱᱟ᱾ ᱚᱱᱟᱛᱮ ᱵᱟᱰᱟᱭᱚᱜ ᱠᱟᱱᱟ, ᱚᱱᱟ ᱯᱚᱨᱤᱥᱛᱷᱤᱛᱤ ᱫᱚ ᱩᱛᱛᱚᱯᱛᱚ ᱜᱮᱭᱟ, ᱱᱤᱛ ᱦᱚᱸ ᱠᱤᱱᱛᱩ ᱩᱛᱛᱚᱯᱛᱚ ᱜᱮ ᱢᱮᱱᱟᱜᱼᱟ᱾ ᱟᱨ ᱱᱚᱣᱟ ᱨᱮ ᱯᱩᱞᱤᱥ ᱡᱟᱦᱟᱸ ᱞᱮᱠᱟ ᱩᱛᱛᱚᱯᱛᱚ ᱯᱚᱨᱤᱥᱛᱷᱤᱛᱤ ᱠᱚ ᱥᱟᱱᱛᱚᱭᱟ, ᱯᱚᱨᱤᱥᱛᱷᱤᱛᱤ ᱠᱚ ᱱᱤᱭᱚᱱᱛᱨᱚᱱᱟ, ᱱᱚᱣᱟ ᱵᱟᱫ ᱠᱟᱛᱮ ᱚᱸᱰᱮ ᱧᱮᱞᱚᱜ ᱠᱟᱱᱟ ᱯᱩᱞᱤᱥ ᱜᱮ ᱡᱟᱦᱟᱸ ᱞᱮᱠᱟ ᱚᱱᱟ ᱩᱛᱛᱚᱯᱛᱚ ᱯᱚᱨᱤᱥᱛᱷᱤᱛᱤ ᱟᱨᱦᱚᱸ ᱠᱚ ᱩᱛᱛᱚᱯᱛᱚ ᱜᱚᱫ ᱠᱟᱜ ᱠᱟᱱ ᱥᱮ ᱞᱚᱞᱚ ᱯᱚᱨᱤᱥᱛᱷᱤᱛᱤ ᱟᱨᱦᱚᱸ ᱠᱚ ᱞᱚᱞᱚ ᱜᱚᱫ ᱠᱟᱜ ᱠᱟᱱ, ᱱᱚᱝᱠᱟᱱᱟᱜ ᱠᱤᱱᱛᱩ ᱯᱚᱨᱤᱥᱛᱷᱤᱛᱤ ᱚᱸᱰᱮ ᱧᱮᱞᱚᱜ ᱠᱟᱱᱟ᱾ ᱟᱨ ᱱᱚᱣᱟ ᱤᱭᱟᱹ ᱠᱟᱛᱮᱫ ᱜᱮ ᱟᱵᱚᱣᱟᱜ ᱢᱚᱱᱮᱨᱮ ᱵᱚᱛᱚᱨ ᱦᱤᱡᱩᱜ ᱠᱟᱱᱟ, ᱟᱨᱦᱚᱸ ᱪᱟᱞᱟᱣᱮᱱ 21 ᱛᱟᱹᱨᱤᱠᱷ, 21ᱥᱮ ᱟᱜᱚᱥᱴ ᱵᱟᱝ ᱦᱩᱭᱩᱜᱼᱟ ᱛᱚ? ᱟᱨ ᱩᱱ ᱥᱚᱢᱚᱭ ᱟᱭᱢᱟ ᱠᱩᱠᱞᱤ ᱠᱚ ᱨᱟᱠᱟᱵ ᱞᱮᱱ ᱨᱮᱦᱚᱸ, ᱱᱚᱣᱟ ᱟᱥᱚᱞ ᱠᱩᱠᱞᱤ ᱠᱚᱫᱚ, ᱟᱥᱚᱞ ᱠᱟᱛᱷᱟ ᱠᱚᱫᱚ ᱫᱟᱱᱟᱝᱚᱜ ᱠᱟᱱ ᱛᱟᱦᱮᱸᱫ᱾ ᱫᱟᱱᱟᱝ ᱨᱮᱱᱟᱜ ᱨᱤᱡᱮᱱ ᱫᱚ ᱱᱚᱣᱟ ᱠᱟᱱᱟ, ᱚᱸᱰᱮᱱ ᱠᱚ ᱡᱟᱦᱟᱸᱭ ᱟᱹᱫᱤᱢ ᱟᱹᱫᱤᱵᱟᱹᱥᱤ ᱥᱟᱱᱛᱟᱲ ᱡᱟᱦᱟᱸᱭ ᱦᱟᱥᱟ ᱞᱟᱹᱜᱤᱫ ᱠᱚ ᱟᱱᱫᱳᱞᱚᱱᱮᱫ ᱛᱟᱦᱮᱸᱫ, ᱩᱱᱠᱩ ᱡᱚᱠᱷᱚᱱ 21 ᱛᱟᱹᱨᱤᱠᱷ, 22 ᱛᱟᱹᱨᱤᱠᱷ ᱦᱩᱭ ᱤᱫᱤᱭᱮᱱᱟ, ᱛᱚᱠᱷᱚᱱ ᱠᱤᱱᱛᱩ ᱡᱷᱚᱛᱚ ᱠᱷᱚᱱ ᱢᱟᱨᱟᱝ ᱚᱸᱰᱮ ᱢᱟᱱᱮ ᱩᱫᱩᱜ ᱞᱟᱹᱜᱤᱫ ᱪᱮᱥᱴᱟᱭᱮᱱᱟ ᱵᱟᱝᱢᱟ ᱟᱹᱫᱤᱵᱟᱹᱥᱤ ᱥᱮᱸᱜᱮᱞ ᱚᱵᱷᱤᱡᱟᱱ ᱢᱟᱨᱟᱝ ᱫᱳᱥᱤ ᱠᱟᱱᱟᱭ, ᱢᱮᱱᱠᱷᱟᱱ ᱡᱚᱢᱤ ᱟᱨ ᱯᱩᱞᱤᱥ ᱯᱨᱚᱥᱟᱥᱚᱱ ᱡᱟᱦᱟᱸ ᱞᱮᱠᱟ ᱵᱟᱹᱲᱤᱡ ᱠᱚ ᱠᱟᱹᱢᱤ ᱠᱮᱫᱟ, ᱱᱚᱣᱟ ᱜᱷᱚᱴᱚᱱ ᱤᱫᱤ ᱠᱟᱛᱮ ᱱᱚᱣᱟ ᱫᱚ ᱦᱟᱭᱟᱢ ᱦᱟᱭᱟᱢ ᱱᱟ᱾ ᱱᱚᱣᱟ ᱜᱷᱚᱴᱚᱱ ᱪᱮᱛᱟᱱ ᱨᱮᱫᱚ ᱢᱟᱨᱟᱝ ᱧᱚᱜ ᱨᱤᱠᱤᱲ ᱧᱚᱜ ᱵᱟᱝ ᱛᱤᱸᱜᱩ ᱞᱮᱱᱟ᱾ ᱡᱷᱚᱛᱚ ᱠᱷᱚᱱ ᱢᱟᱨᱟᱝ ᱧᱚᱜ ᱯᱷᱮᱠᱴ ᱛᱤᱸᱜᱩ ᱠᱮᱜᱼᱟ ᱱᱚᱣᱟ ᱯᱩᱨᱟᱹ ᱱᱚᱣᱟ ᱪᱚᱯᱲᱟ ᱨᱮᱱᱟᱜ ᱜᱷᱚᱴᱚᱱᱟ ᱨᱮ᱾ ᱱᱚᱣᱟ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱵᱟᱝᱢᱟ ᱱᱚᱝᱠᱟᱱᱟᱜ ᱠᱟᱹᱢᱤ ᱦᱚᱪᱚ ᱟᱠᱟᱜᱼᱟ᱾ ᱱᱚᱣᱟ ᱠᱟᱛᱷᱟ ᱜᱮ ᱟᱵᱚᱣᱟᱜ ᱢᱤᱰᱤᱭᱟ ᱠᱚ, ᱢᱟᱱᱮ ᱟᱵᱚ ᱥᱟᱱᱛᱟᱲ ᱢᱤᱰᱤᱭᱟ ᱠᱚ ᱱᱚᱣᱟ ᱜᱮᱵᱚ ᱦᱟᱭᱞᱟᱭᱤᱴ ᱠᱮᱜᱼᱟ᱾ ᱟᱨ ᱫᱚᱥᱨᱟ ᱫᱚ ᱚᱸᱰᱮ 70 ᱞᱟᱠᱷ ᱴᱟᱠᱟ ᱜᱷᱟᱵᱞᱟ ᱦᱩᱭ ᱠᱟᱛᱮ, ᱢᱟᱱᱮ 70 ᱞᱟᱠᱷ ᱴᱟᱠᱟ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱢᱳᱦᱚᱱ ᱜᱚᱢᱠᱮ ᱦᱟᱛᱟᱣ ᱠᱟᱛᱮ ᱡᱟᱦᱟᱸ ᱠᱟᱛᱷᱟ ᱨᱟᱠᱟᱵ ᱠᱟᱱᱟ, ᱢᱟᱱᱮ ᱠᱟᱛᱷᱟ ᱨᱟᱠᱟᱵ ᱞᱮᱱᱟ, ᱚᱱᱟ ᱫᱚ 70 ᱞᱟᱠᱷ ᱴᱟᱠᱟ ᱦᱟᱛᱟᱣ ᱠᱟᱛᱮ ᱩᱱᱠᱩ ᱠᱚ ᱫᱟᱞ ᱦᱚᱪᱚᱭᱮᱫ ᱠᱚᱣᱟ, ᱛᱚᱞ ᱦᱚᱪᱚᱭᱮᱫ ᱠᱚᱣᱟ, ᱜᱚᱡ ᱦᱚᱪᱚᱭᱮᱫ ᱠᱚᱣᱟ᱾ ᱱᱚᱣᱟ ᱠᱟᱛᱷᱟ ᱜᱮ ᱦᱟᱭᱞᱟᱭᱤᱴ ᱮᱱᱟ, ᱱᱚᱣᱟ ᱠᱟᱛᱷᱟ ᱜᱮ ᱟᱹᱰᱤ ᱥᱮᱬᱟ ᱮᱱᱟ, ᱢᱟᱨᱟᱝ ᱮᱱᱟ᱾ ᱢᱮᱱᱠᱷᱟᱱ ᱟᱥᱚᱞ ᱠᱟᱛᱷᱟ, ᱚᱸᱰᱮ ᱡᱚᱢᱤ ᱢᱟᱯᱷᱤᱭᱟ ᱠᱚ ᱥᱟᱞᱟᱜ ᱡᱮ ᱟᱵᱚᱨᱮᱱ ᱥᱟᱱᱛᱟᱲ ᱠᱚ ᱡᱟᱦᱟᱸ ᱚᱸᱰᱮ, ᱢᱟᱱᱮ ᱱᱚᱣᱟ ᱚᱸᱰᱮ ᱡᱟᱦᱟᱸ ᱥᱟᱱᱛᱟᱲ ᱠᱚ ᱢᱮᱱᱟᱜ ᱠᱚ ᱛᱟᱵᱚᱱᱟ, ᱩᱱᱠᱩ ᱞᱟᱜᱟ ᱞᱟᱹᱜᱤᱫ, ᱩᱱᱠᱩ ᱥᱮᱫ ᱡᱮ ᱡᱚᱢᱤ ᱢᱟᱯᱷᱤᱭᱟ ᱞᱟᱜᱟ ᱨᱮᱱᱟᱜ ᱠᱚ ᱪᱮᱥᱴᱟᱭᱮᱫᱼᱟ, ᱢᱟᱱᱮ ᱡᱚᱢᱤ ᱢᱟᱯᱷᱤᱭᱟ ᱠᱚ ᱞᱟᱜᱟ ᱱᱤᱭᱟ, ᱚᱸᱰᱮᱱ ᱠᱚ ᱦᱚᱲ ᱪᱮᱛᱟᱱ ᱨᱮ ᱱᱟᱦᱟᱪᱟᱨ ᱠᱚ ᱠᱟᱹᱢᱤᱭᱮᱫᱼᱟ, ᱱᱚᱣᱟ ᱠᱟᱛᱷᱟ ᱫᱚ ᱠᱤᱱᱛᱩ ᱵᱟᱝ ᱦᱟᱭᱞᱟᱭᱤᱴ ᱞᱮᱱᱟ, ᱵᱟᱝ ᱨᱟᱠᱟᱵ ᱞᱮᱱᱟ᱾ ᱚᱱᱠᱟᱜᱮ ᱯᱩᱞᱤᱥ ᱯᱨᱚᱥᱟᱥᱚᱱ ᱦᱚᱸᱠᱚ ᱱᱤᱥᱠᱨᱤᱭᱚ ᱜᱮᱭᱟ, ᱯᱩᱞᱤᱥ ᱯᱨᱚᱥᱟᱥᱚᱱ ᱦᱚᱸ ᱱᱚᱣᱟ ᱨᱮ ᱡᱚᱲᱤᱛᱚ ᱢᱮᱱᱟᱜ ᱠᱚᱣᱟ, ᱛᱟᱦᱮᱸ ᱫᱟᱲᱮᱭᱟᱜᱼᱟ ᱠᱚ᱾ ᱱᱚᱣᱟ ᱠᱟᱛᱷᱟ ᱫᱚ ᱠᱤᱱᱛᱩ ᱟᱵᱚ ᱵᱟᱵᱚ ᱥᱟᱵ ᱨᱟᱠᱟᱵ ᱞᱮᱜᱼᱟ, ᱱᱚᱣᱟ ᱠᱟᱛᱷᱟ ᱫᱚ ᱟᱵᱚ ᱵᱟᱵᱚ ᱦᱟᱭᱞᱟᱭᱤᱴ ᱞᱮᱜᱼᱟ᱾ ᱱᱚᱰᱮ ᱢᱤᱫ ᱞᱮᱠᱟ ᱫᱚ ᱚᱸᱰᱮᱱ ᱠᱚ ᱡᱟᱦᱟᱸᱭ ᱦᱚᱲ, ᱩᱱᱠᱩ ᱦᱚᱸ ᱱᱚᱣᱟ ᱟᱥᱚᱞ ᱠᱟᱛᱷᱟ ᱫᱚ ᱥᱟᱭᱤᱰ ᱠᱟᱛᱮ ᱡᱟᱦᱟᱸ ᱪᱟᱸᱜᱟ ᱠᱟᱛᱷᱟ ᱠᱚ ᱪᱮᱛᱟᱱ ᱨᱮ ᱡᱟᱹᱥᱛᱤ ᱯᱷᱳᱠᱟᱥ ᱵᱚᱱ ᱮᱢᱟᱫᱟ᱾ ᱟᱨ ᱚᱱᱠᱟ ᱞᱮᱠᱟᱛᱮ ᱟᱵᱚ ᱤᱭᱩᱴᱩᱵᱟᱨ ᱵᱟᱞᱟ ᱦᱚᱸ ᱡᱟᱦᱟᱸᱭ ᱠᱚ ᱟᱵᱚ ᱟᱭᱢᱟ ᱡᱟᱦᱟᱸ ᱥᱟᱱᱛᱟᱲ ᱡᱟᱦᱟᱸ ᱤᱭᱩᱴᱩᱵ ᱠᱚᱵᱚᱱ ᱪᱟᱞᱟᱣᱮᱜᱼᱟ, ᱟᱵᱚ ᱠᱚᱦᱚᱸ ᱚᱱᱟ ᱴᱟᱠᱟ ᱟᱨ ᱟᱹᱫᱤᱵᱟᱹᱥᱤ ᱥᱮᱸᱜᱮᱞ ᱪᱮᱛᱟᱱ ᱨᱮ ᱯᱩᱨᱟᱹ, ᱢᱟᱱᱮ, ᱚᱱᱟ ᱠᱚ ᱪᱮᱛᱟᱱ ᱨᱮᱜᱮ ᱯᱷᱳᱠᱟᱥ ᱵᱚᱱ ᱮᱢ ᱠᱮᱜᱼᱟ᱾ ᱢᱮᱱᱠᱷᱟᱱ ᱚᱸᱰᱮᱱᱟᱜ ᱯᱷᱤᱞᱰ ᱨᱮ ᱯᱩᱞᱤᱥ ᱯᱨᱚᱥᱟᱥᱚᱱᱟᱜ ᱪᱮᱫᱟᱜ ᱚᱱᱠᱟᱱᱟᱜ, ᱢᱟᱱᱮ, ᱚᱵᱚᱥᱛᱷᱟᱱ ᱠᱟᱱᱟ, ᱯᱩᱞᱤᱥ ᱯᱨᱚᱥᱟᱥᱚᱱ ᱪᱮᱫᱟᱜ ᱥᱴᱮᱯ ᱵᱟᱠᱚ ᱦᱟᱛᱟᱣ ᱞᱮᱜᱼᱟ, ᱟᱨ ᱚᱸᱰᱮᱱ ᱠᱚ ᱡᱚᱢᱤ ᱢᱟᱯᱷᱤᱭᱟ ᱠᱚ ᱡᱟᱦᱟᱸᱭ ᱜᱩᱞᱤ ᱜᱟᱞᱟ ᱠᱚ ᱪᱟᱞᱟᱣ ᱠᱮᱜᱼᱟ, ᱩᱱᱠᱩ ᱜᱮ ᱵᱟᱝ ᱪᱮᱫᱟᱜ ᱵᱟᱠᱚ ᱮᱨᱮᱥᱴ ᱞᱮᱱᱟ, ᱱᱚᱣᱟ ᱤᱫᱤ ᱠᱟᱛᱮ ᱟᱵᱚ ᱠᱩᱞᱤ ᱵᱟᱵᱚ ᱨᱟᱠᱟᱵ ᱞᱮᱜᱼᱟ᱾ ᱟᱵᱚ ᱡᱟᱦᱟᱸᱭ ᱱᱚᱣᱟ ᱳᱭᱮᱥᱴ ᱵᱮᱝᱜᱚᱞ ᱨᱤᱱᱤᱡ ᱯᱩᱞᱤᱥ ᱢᱚᱱᱛᱨᱤ, ᱡᱟᱦᱟᱸᱭ ᱫᱚ ᱢᱩᱠᱠᱷᱚ ᱢᱚᱱᱛᱨᱤ ᱦᱚᱸ ᱠᱟᱱᱟᱭ, ᱱᱩᱭ ᱱᱚᱣᱟ ᱠᱷᱚᱵᱚᱨ ᱥᱮᱱ ᱠᱟᱣᱫᱮᱭᱟ ᱥᱮ ᱵᱟᱝ ᱡᱮ ᱯᱩᱞᱤᱥ ᱡᱟᱦᱟᱸ ᱱᱤᱨᱢᱚᱢ ᱚᱛᱛᱟᱪᱟᱨ, ᱡᱟᱦᱟᱸ 12 ᱛᱟᱹᱨᱤᱠᱷ ᱨᱮ ᱜᱩᱞᱤ ᱪᱟᱞᱟᱣ ᱞᱮᱱᱟ ᱮᱯᱨᱤᱞ ᱨᱮᱱᱟᱜ, ᱤᱱᱟᱹ ᱛᱟᱭᱚᱢ ᱱᱚᱝᱠᱟᱱᱟᱜ, ᱟᱨ ᱱᱚᱣᱟ ᱜᱷᱚᱴᱚᱱᱟ ᱨᱮ ᱯᱩᱞᱤᱥ ᱯᱨᱚᱥᱟᱥᱚᱱ ᱪᱮᱫᱟᱜ ᱢᱤᱫᱴᱟᱝ, ᱢᱟᱱᱮ, ᱥᱚᱢᱟᱫᱷᱟᱱ ᱨᱮ ᱵᱟᱠᱚ ᱦᱤᱡᱩᱜ ᱠᱟᱱᱟ, ᱯᱩᱞᱤᱥ ᱯᱨᱚᱥᱟᱥᱚᱱ ᱪᱮᱫᱟᱜ ᱢᱤᱫᱴᱟᱝ ᱢᱤᱢᱟᱝᱥᱟ ᱡᱟᱭᱜᱟ ᱨᱮ ᱵᱟᱠᱚ ᱦᱤᱡᱩᱜ ᱠᱟᱱᱟ? ᱡᱟᱦᱟᱸ ᱞᱮᱠᱟ ᱧᱮᱞᱚᱜ ᱠᱟᱱᱟ, ᱱᱤᱛ ᱦᱚᱸ ᱦᱩᱢᱵᱤ ᱛᱩᱢᱵᱤ ᱠᱚ ᱫᱮᱠᱷᱟᱣᱮᱫᱼᱟ ᱟᱵᱚᱨᱮᱱ ᱥᱟᱱᱛᱟᱲ ᱟᱹᱫᱤᱢ ᱟᱹᱫᱤᱵᱟᱹᱥᱤ ᱪᱮᱛᱟᱱ ᱨᱮ᱾ ᱱᱚᱣᱟ ᱠᱚ ᱟᱭᱢᱟ ᱯᱷᱮᱠᱴ ᱵᱚᱱ ᱨᱟᱠᱟᱵ ᱦᱚᱪᱚ ᱞᱮᱜᱼᱟ, ᱨᱟᱠᱟᱵ ᱞᱮᱜᱼᱟ ᱵᱚ, ᱢᱮᱱᱠᱷᱟᱱ ᱱᱚᱣᱟ ᱠᱚ ᱪᱮᱛᱟᱱ ᱨᱮ ᱜᱩᱨᱩᱛᱛᱚ ᱵᱟᱵᱚ ᱮᱢ ᱠᱟᱣᱫᱟ᱾ ᱠᱟᱨᱚᱱ 90% ᱟᱵᱚᱨᱮᱱ ᱡᱟᱦᱟᱸᱭ ᱤᱭᱩᱴᱩᱵᱽ ᱪᱮᱱᱮᱞ ᱠᱚᱜᱮ, ᱩᱱᱠᱩ ᱡᱷᱚᱛᱚ ᱟᱹᱫᱤᱵᱟᱹᱥᱤ ᱥᱮᱸᱜᱮᱞ ᱪᱮᱛᱟᱱ ᱨᱮ ᱱᱚᱡᱚᱨ ᱠᱚ ᱮᱢ ᱠᱮᱜᱼᱟ, ᱟᱹᱫᱤᱵᱟᱹᱥᱤ ᱥᱮᱸᱜᱮᱞ ᱚᱵᱷᱤᱡᱟᱱ ᱪᱮᱛᱟᱱ ᱨᱮ᱾ ᱟᱨ ᱟᱵᱚ 70 ᱞᱟᱠᱷ ᱴᱟᱠᱟ ᱨᱮᱱᱟᱜ ᱡᱟᱦᱟᱸ ᱠᱟᱹᱦᱱᱤ, ᱱᱚᱣᱟ ᱪᱮᱛᱟᱱ ᱨᱮ ᱟᱵᱚ ᱡᱟᱹᱥᱛᱤ ᱯᱷᱳᱠᱟᱥ ᱵᱚᱱ ᱮᱢ ᱠᱮᱜᱼᱟ᱾ ᱡᱟᱦᱟᱸ 70 ᱞᱟᱠᱷ ᱴᱟᱠᱟ ᱨᱮᱱᱟᱜ ᱡᱟᱦᱟᱸ ᱢᱟᱱᱮ ᱠᱟᱛᱷᱟ ᱨᱟᱠᱟᱵ ᱦᱮᱡ ᱮᱱᱟ, ᱱᱚᱣᱟ ᱪᱮᱛᱟᱱ ᱨᱮ ᱯᱷᱳᱠᱟᱥ ᱵᱚᱱ ᱮᱢ ᱠᱮᱫᱟ᱾ ᱢᱮᱱᱠᱷᱟᱱ ᱱᱚᱰᱮ ᱫᱚ ᱢᱤᱫ ᱞᱮᱠᱟᱢ ᱫᱚᱵᱚᱱ ᱧᱮᱞ ᱠᱮᱭᱟ, ᱟᱹᱫᱤᱵᱟᱹᱥᱤ ᱥᱮᱸᱜᱮᱞ ᱚᱵᱷᱤᱡᱟᱱ ᱱᱚᱣᱟ ᱨᱤᱱᱤᱡ ᱢᱮᱱ ᱫᱳᱥᱤᱫᱟᱨ, ᱱᱚᱣᱟ ᱟᱵᱚ ᱵᱟᱨ ᱵᱟᱨ ᱢᱤᱫᱴᱟᱝ ᱯᱨᱚᱢᱟᱱ ᱦᱚᱪᱚ ᱞᱟᱹᱜᱤᱫ ᱟᱨ ᱵᱟᱝ ᱱᱚᱣᱟ ᱟᱨᱳᱯ ᱡᱟᱹᱥᱛᱤ ᱵᱚ ᱞᱟᱜᱟᱣ ᱠᱮᱭᱟ᱾ ᱢᱮᱱᱠᱷᱟᱱ ᱯᱩᱞᱤᱥ ᱯᱨᱚᱥᱟᱥᱚᱱ ᱪᱮᱫᱟᱜ ᱠᱚ ᱱᱤᱥᱠᱨᱤᱭᱚ ᱠᱚ ᱛᱟᱦᱮᱸ ᱠᱟᱱᱟ? ᱯᱩᱞᱤᱥ ᱯᱨᱚᱥᱟᱥᱚᱱ ᱚᱸᱰᱮ ᱵᱟᱨ ᱵᱟᱨ ᱜᱚᱴᱟᱝ ᱠᱮᱢᱯ ᱛᱟᱦᱮᱱ ᱛᱩᱞᱩᱡ ᱪᱮᱫ ᱦᱚᱸ ᱵᱟᱠᱚ ᱪᱤᱠᱟᱹ ᱞᱮᱜᱼᱟ ᱪᱮᱫᱟᱜ? ᱱᱚᱣᱟ ᱠᱟᱛᱷᱟ ᱠᱚᱫᱚ ᱠᱤᱱᱛᱩ ᱵᱟᱵᱚ ᱥᱟᱵ ᱨᱟᱠᱟᱵ ᱞᱮᱜᱼᱟ᱾ ᱤᱱᱟᱹ ᱪᱷᱟᱰᱟ ᱡᱚᱢᱤ ᱢᱟᱯᱷᱤᱭᱟ ᱡᱩᱫᱤ ᱚᱱᱠᱟᱱ ᱩᱱ ᱦᱤᱞᱳᱜ ᱜᱩᱞᱤ ᱠᱚ ᱪᱟᱞᱟᱣ ᱠᱮᱫᱟ, ᱛᱚᱵᱮ ᱠᱷᱟᱱ ᱩᱱᱠᱩ ᱚᱱᱟ ᱯᱚᱨᱮ ᱦᱚᱸ ᱚᱸᱰᱮ ᱵᱟᱨ ᱵᱟᱨ ᱜᱚᱴᱟᱝ ᱠᱮᱢᱯ ᱛᱟᱦᱮᱱ ᱛᱩᱞᱩᱡ ᱩᱱ ᱦᱤᱞᱳᱜ ᱪᱮᱫᱟᱜ ᱛᱤᱱ ᱜᱚᱴᱟᱝ ᱦᱚᱲ ᱠᱚ ᱮᱨᱮᱥᱴ ᱠᱮᱫ ᱠᱚᱣᱟ, ᱱᱚᱣᱟ ᱠᱤᱱᱛᱩ ᱟᱵᱚ ᱴᱷᱮᱱ ᱵᱟᱰᱟᱭ ᱵᱟᱝ ᱛᱟᱦᱮᱸ ᱠᱟᱱᱟ᱾ ᱟᱨ ᱚᱱᱟ ᱯᱚᱨᱮ, ᱱᱚᱣᱟ ᱜᱷᱚᱴᱚᱱᱟ ᱯᱚᱨᱮ ᱱᱚᱣᱟ ᱨᱮ ᱡᱟᱦᱟᱸᱭ ᱟᱥᱚᱞ ᱡᱚᱲᱤᱛᱚ ᱛᱤᱱ ᱦᱚᱲ ᱠᱚ ᱜᱨᱮᱯᱛᱟᱨ ᱟᱠᱟᱫ ᱠᱚᱣᱟ ᱟᱨ ᱱᱩᱠᱩ ᱞᱟᱹᱜᱤᱫ ᱟᱭᱤᱱ ᱟᱱᱩᱜ ᱪᱮᱫ ᱵᱮᱵᱚᱥᱛᱷᱟ ᱦᱟᱛᱟᱣ ᱠᱟᱱᱟ, ᱱᱚᱣᱟ ᱠᱤᱱᱛᱩ ᱚᱠᱚᱭ ᱦᱚᱸ ᱵᱟᱵᱚ ᱢᱮᱫ ᱞᱩᱛᱩᱨ ᱠᱟᱣᱟᱜᱼᱟ᱾ ᱟᱨ ᱱᱚᱣᱟ ᱜᱮ ᱢᱮᱱ ᱯᱚᱭᱮᱱᱴ ᱠᱟᱱᱟ᱾ ᱚᱱᱟ ᱠᱟᱨᱚᱱ ᱛᱮ ᱚᱱᱟ ᱡᱟᱦᱟᱸ ᱜᱷᱚᱴᱚᱱᱟ ᱜᱷᱚᱴᱟᱣ ᱠᱟᱱᱟ 21 ᱛᱟᱹᱨᱤᱠᱷ, ᱱᱤᱛ ᱦᱚᱸ ᱠᱤᱱᱛᱩ ᱟᱨᱦᱚᱸ ᱜᱷᱚᱴᱟᱣ ᱫᱟᱲᱮᱭᱟᱜᱼᱟ, ᱱᱤᱛ ᱦᱚᱸ ᱟᱨᱦᱚᱸ ᱩᱛᱛᱚᱯᱛᱚᱜ ᱠᱟᱱᱟ ᱚᱱᱟ ᱟᱢᱵᱟᱲᱤ ᱞᱳᱫᱷᱟᱵᱟᱲᱤ᱾ ᱫᱮᱞᱟ ᱛᱮᱦᱮᱧ ᱫᱚ ᱱᱚᱣᱟ ᱜᱮᱵᱚᱱ ᱧᱮᱞᱟ, ᱡᱟᱦᱟᱸ ᱫᱚ ᱱᱤᱛᱚᱜ ᱚᱠᱛᱚ ᱨᱮ ᱯᱩᱞᱤᱥ ᱯᱨᱚᱥᱟᱥᱚᱱ ᱚᱠᱟ ᱞᱮᱠᱟ ᱠᱚ ᱵᱮᱵᱚᱦᱟᱨᱮᱜᱼᱟ, ᱡᱟᱦᱟᱸ ᱨᱮ ᱥᱟᱱᱛᱤ ᱥᱨᱤᱝᱠᱷᱚᱞᱟ ᱵᱚᱡᱟᱭ ᱫᱚᱦᱚ ᱫᱚᱨᱠᱟᱨᱟ, ᱡᱟᱦᱟᱸ ᱨᱮ ᱢᱤᱫᱴᱟᱝ ᱩᱛᱛᱚᱯᱛᱚ ᱮᱨᱤᱭᱟ ᱠᱟᱱᱟ, ᱥᱟᱱᱛᱤ ᱥᱨᱤᱝᱠᱷᱚᱞᱟ ᱵᱚᱡᱟᱭ ᱫᱚᱦᱚ ᱠᱟᱛᱮ ᱚᱸᱰᱮᱱᱟᱜ ᱢᱤᱫᱴᱟᱝ ᱢᱟᱱᱮ ᱥᱛᱷᱟᱭᱤ ᱢᱤᱢᱟᱝᱥᱟ ᱫᱚᱨᱠᱟᱨᱟ᱾ ᱢᱮᱱᱠᱷᱟᱱ ᱚᱸᱰᱮ ᱚᱠᱟ ᱞᱮᱠᱟ ᱯᱩᱞᱤᱥᱟᱜ ᱢᱟᱱᱮ ᱫᱷᱚᱢᱠᱟᱣ ᱪᱚᱢᱠᱟᱣ ᱪᱟᱞᱟᱜ ᱠᱟᱱᱟ, ᱫᱮᱞᱟ ᱚᱱᱟ ᱜᱮᱵᱚᱱ ᱧᱮᱞ ᱞᱮᱜᱮ᱾ কে বলেছে? কোথায় মারলাম? ভুলে গেছো? কোথায় মারলাম? পুলিশকে ঢুকতে দিত না, ভুলে গেছো দিনগুলো? শপথ আছে আপনাদের কাছে? শপথ নাই, তোমাকে কি শপথ আছে? আমি তোমাকে গুলি করেছি? করেছি তো, কি করেছে? আপনারা তো ছিলেন এখানে। ᱵᱟᱝ, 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 ᱪᱤᱠᱟᱹᱛᱮ ᱢᱟᱱᱮ? বলবো না। হ্যাঁ, কি বলবো না? ঢুকতে দিবা না? আপনি পুলিশ এই, এই, আমাদের ভিডিও বন্ধ, আবার ডিলিট করে দেবো কিন্তু, আবার বলে দিলাম। বন্ধ কর, নোংরা করবে না কিন্তু। ভিডিও চালু থাকবে। পুলিশ ঝামেলা লাগাচ্ছ এখানে এসে। কেন ডিলিট করবে না? ভিডিও করবে, ডিলিট করবে। তাহলে ছোট তুমি এসে ডিলিট করবে, ভিডিও কর। সেই দিনও ওইরকম। লেখা আছে, ঝগড়া বলবেন, জোর ধরতে পারছেন না, আমাদেরকে দৌড়াচ্ছেন না। লোক কথা বলছেন, আইসি সাহেব ভালো করে কথা বলতে জানে না। আমরা নিজে চালাইছি। তুমি চ্যালেঞ্জ করছো কেন? তুমি চ্যালেঞ্জ করছো কেন আমাকে এসে? আমরা চালাচ্ছি কেন ভাই? আপনি অফিসার হয়ে আমাদের গুলি খাওয়াচ্ছেন। এখানে আদিবাসীরা গুলি খাওয়াচ্ছেন। ফালতু কথা বলবে না একদম। সেদিনকে পুলিশ প্রশাসন থাকার পরে আমাদেরকে গুলি লাগছে। তোমাদের জন্য, আমরা তোমাদের জন্য ভিডিও করো তো, ভিডিও করো দেখি। আপনারা ভিডিও করেন। আর লাইভ ভিডিও কর না, লাইভ ভিডিও ছাড়, লাইভ ভিডিও ছাড়। আমাদের খালি ধমকি দিচ্ছে। লাইভ ভিডিও ছাড়, লাইভ ভিডিও। সেদিনও ধমকি দিল, আজকেও ধমকি দিল। এই দুটো ঝামেলা হলো, কিছু করতে পারছেন না আপনারা। পকেটে সবাই বেড়াচ্ছেন, ঘরে বেড়াচ্ছেন। আমাদেরকে শেখাচ্ছে, এটা গরিব মানুষ তো। সবসময় তো প্রথম থেকে দেখি নাকি এরকমই করে। আমাদেরকে চমকায় আবার। আর মাফিয়াগুলো ধমকি দিচ্ছে। মাফিয়াগুলোকে তো একটাকেও ধরতে পারে না। কি করবেন আপনারা? তদন্ত করবে, আমাদের গুলি খাওয়ালেন, সব খাওয়ালেন। আপনারা থাকে এখানে অফিসার থাকতে আপনি চোরকে ধরতে পারেননি, সেটা আমাদের क्यों जा रहा है? 3-4 মাস ধরে, 8 মাস ধরে এখানে অফিসার থাকতে ওরা সব জ্বলাই দিয়েছে। কি কাজ করছে আমাদের, আপনাদের অফিসার ইয়েতে কেন? আমাদের মতো ইনকাম লাগান নাকি? কতগুলো ঘর আমাদের জ্বালাই দিয়েছে, গুলি চালাইছে। সব লাগান, আমরা সব মাফিয়া ভাই, আমরা সব মাফিয়া বাজি আমরা। চোপড়া ব্লকে সব তো ভালো লোক আছে। ওদের নিয়ে করছেন, ওদের নিয়ে করতেছেন, আর আমাদেরকে এখানে এসে ধমকি দিচ্ছেন, আইন শেখাচ্ছেন আমাদেরকে। দেখেন স্যার, আমরা যে পরিস্থিতিতে আছি, এতগুলো গাছ কাটলো, আপনারা কোথায় ছিলেন? আপনার পুলিশ, চোপড়া পুলিশ নাই? আপনি এটা কথা বলেন না যে চোপড়া ব্লকে সব গাছ কাটছে, পারমিশন আছে গাছ কাটার? সব সালা তোলাবাজি কাজ করে, আর আমাদেরকে এখানে বোকাচোদা বানায়, ধমকি দেয় খালি। আপনারা যা করেন, আমরা আমাদের আমাদের উপরে ইনজাম পড়ায়। সব দিন, প্রথম দিন থেকে এসব এরকম করে, প্রথম দিন থেকে। আপনার কাজ যদি কাজ করা আছে, কাজ করেন আমাদের জন্য। কি বলে? হ্যাঁ? ওকে আমি ডেকেছি? কিছু বলছে। এই, ওকে আমি ডেকেছি না, ওকে কিছু বলেছি? জিজ্ঞেস করো। না, না, উনি ওকে আমি কি বলেছি? জিজ্ঞেস করো ওকে দিয়ে। ও যে কেন বলবেন আমাদের জন্য? তুমি বলছো, দেখো, আপনি যদি, আপনি বলবেন আমি কি ওকে চিনি না জানি? আপনি যে বললেন যে বাড়ি কি বলেছি ওকে? আমি কি তাই বলেছি? কি বলেছি? ভালো করে না, না, আপনারা তো সব সময় ভালো বলছেন। প্রথমবার থেকে ভালো বলছেন। কি প্রথম থেকে ভালো বলছি? তোমাকে আমি তোমার কথাই, তোমাকে ডাকিনি আমি। ডাকিনি, ডাকতে হবে আমাকে। তোমাকে আমি ডেকেছি কিছু? না তোমাকে বলেছি আমি? আমাকে ডেকেছেন? না, আমি এখানে আমার বাড়ি। আর তো তোমাকে আমি বলেছি কিছু? তোমাকে কেন আসছেন তাহলে এখানে আপনারা? আর তুমি তো নিজে মুখ জোর করে কথা বলে যাচ্ছ। কেন জোর করবে না? গুলি খাওয়াইছেন আপনারা থাকতে, পুলিশ প্রশাসন থাকতে গুলি খাওয়াইছেন কেন? যেখানে আছে তো তুমি মুখ জোর করে আমরা জমা দিইনি, প্রমাণ নাই আমাদের কাছে। ওই দিন আপনি কই নিয়েছেন? কোথায় নিয়েছেন? আমাদের লোককে মারে মারে আপনি ঢুকাইছেন। ধমকি দিচ্ছেন। আপনি তো এরকম দেখছি, এদের হ্যাঁ? ঠিক আছে, চলো। আমাদের লোকের সাথে মারে গুলিতে ঢুকাই দিচ্ছে তিনজনকে। আবার সামনে দুটো দুটো পাল্টা আছে। আর আমাকে ধমকি দিচ্ছে ওটি। সব ঘুষ খাচ্ছে নিজে, আর আমাদের ঘুষ খায় তো পেট ভরে গেছে। স্যার, ডিউটি করবেন, ভালো করে করবেন। ভালো করে কথা বলেন না। সবসময় তুমি বসতে হবে, আপনি তো ঘুষ খান। যেগুলো কথা বলার আগে সচতে হবে। বসতে হবে। ইনজাম দেওয়ার আপনার ই নাই। তাহলে আপনি নিজে ছিলেন এখানটায়। ঘর জ্বালাইলো। সেদিনকে আপনি নিজে ছিলেন। আমাদেরকে সব মেরে দিন না। সেদিনকে আপনি নিজে ছিলেন, আপনার সামনে ঘর জ্বালিয়ে দিয়েছে। আপনারা থাকার পরে আপনার কিছু করেন নাই। মেরেছে, তাকে তো মেরেছে আমাদেরকে। তুমি লাগিয়ে গেল, ওই তাকে তো আমাদের মেরেছে। আমাদেরকে আবার ভিডিওটা ডিলিট করে দেয়। লোকের জন্য চিন্তা করেন আপনারা। আপনারা এই গাড়িতে বসেছেন না, আইসি গাড়িতে অনেক ভালো লাগছে। আমাদেরকে আইসি লাগছে। সব পেয়ালা গাছ কাটা হলো অতগুলা, কোথায় ছিলেন আপনারা? চোখ ছিল তখন। চোখ বন্ধ ছিল তখন। তারপর পয়সা দিয়ে চোখ বন্ধ হয়ে গেছিল। এই আইসিটা একদম এক নম্বর ইয়ে আছে। আমাদেরকে বোকা সাজাচ্ছে, আইন কেন শেখাচ্ছেন আপনারা? চোরকে ধরেন। আজকে আমাদেরকে বার করে দেবো। কে বলছে আমাদেরকে?